ᱞᱮᱵᱮᱞ ᱨᱮ ᱡᱩᱣᱟᱹᱱ ᱚᱱᱚᱞᱤᱭᱟᱹ ᱜᱟᱶᱛᱟ ᱨᱮᱱ ᱪᱟᱪᱟᱞᱟᱣ ᱠᱚ ᱢᱟᱱᱚᱛᱟᱱ ᱫᱩᱞᱟᱹᱲᱤᱭᱟᱹ ᱯᱷᱚᱴᱤᱠ ᱢᱩᱨᱢᱩ, ᱚᱧᱡᱚᱞᱤ ᱠᱤᱥᱠᱩ ᱥᱟᱶᱛᱮ ᱥᱩᱢᱩᱫᱤᱭᱟᱹ ᱵᱚᱭᱦᱟ ᱢᱤᱥᱨᱟ ᱠᱚ ᱟᱨ ᱱᱚᱣᱟ ᱟᱠᱷᱲᱟ ᱨᱮᱱ ᱡᱟᱦᱟᱸᱭ ᱫᱚ ᱯᱟᱹᱨᱥᱤ ᱜᱚᱢᱠᱮ ᱰᱚᱠᱴᱚᱨ ᱨᱟᱡᱤᱵ ᱢᱩᱨᱢᱩ ᱟᱨ ᱥᱮᱴᱮᱨ ᱟᱠᱟᱱ ᱯᱮᱲᱟ ᱠᱚ ᱡᱚᱢᱟᱫᱟᱨ ᱠᱤᱥᱠᱩ, ᱢᱟᱫᱷᱚᱵ ᱦᱮᱢᱵᱨᱚᱢ, ᱡᱚᱵᱟ ᱢᱩᱨᱢᱩ, ᱠᱚᱵᱮᱱᱫᱨᱚ ᱢᱟᱱᱰᱤ, ᱵᱷᱟᱹᱜᱽᱨᱟᱹᱭ ᱥᱚᱨᱮᱱ ᱟᱨ ᱥᱟᱶᱛᱮ ᱟᱹᱰᱤ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱠᱚ, ᱠᱷᱚᱸᱫᱽᱨᱚᱸᱫᱤᱭᱟᱹ ᱠᱚ, ᱯᱨᱚᱯᱷᱮᱥᱚᱨ ᱠᱚ, ᱩᱱᱠᱩ ᱢᱟᱱᱚᱛᱟᱱ ᱥᱳᱭᱞᱚᱡᱟᱱᱚᱱᱫᱚ ᱦᱟᱸᱥᱫᱟ, ᱥᱟᱢᱟᱝ ᱨᱮ ᱥᱨᱤᱯᱚᱛᱤ ᱴᱩᱰᱩ, ᱚᱨᱩᱱ ᱠᱩᱢᱟᱨ ᱥᱚᱨᱮᱱ, ᱰᱟᱠᱛᱟᱨ ᱵᱟᱵᱩᱞᱟᱞ ᱴᱩᱰᱩ, ᱵᱚᱠᱚᱭ ᱪᱟᱸᱫ ᱦᱟᱸᱥᱫᱟ, ᱟᱨᱚ ᱟᱭᱢᱟ ᱠᱚ ᱧᱩᱛᱩᱢ ᱵᱟᱹᱧ ᱞᱟᱹᱭᱫᱟ᱾ ᱟᱹᱰᱤ ᱠᱚᱢ ᱠᱟᱛᱷᱟ ᱛᱮ ᱵᱟᱨᱭᱟ ᱯᱮᱭᱟ ᱠᱟᱛᱷᱟ ᱞᱟᱹᱭ ᱨᱮᱧ ᱠᱩᱨᱩᱢᱩᱴᱩᱭᱟ᱾ ᱥᱟᱶᱦᱮᱫ ᱫᱚᱠᱚ ᱢᱮᱛᱟᱜᱼᱟ ᱢᱤᱫᱴᱮᱱ ᱫᱤᱥᱚᱢ ᱨᱮᱭᱟᱜ, ᱢᱤᱫᱴᱮᱱ ᱥᱚᱢᱟᱡᱽ ᱨᱮᱭᱟᱜ ᱟᱨ ᱢᱤᱫᱴᱮᱱ ᱚᱠᱛᱚ ᱨᱮᱭᱟᱜ ᱫᱚᱞᱤᱞ᱾ ᱥᱚᱢᱟᱡᱽ ᱨᱮᱭᱟᱜ ᱟᱹᱨᱥᱤ ᱠᱟᱱᱟ, ᱢᱮᱱᱠᱷᱟᱱ ᱚᱱᱟ ᱥᱟᱶᱛᱮ ᱫᱤᱥᱚᱢ ᱨᱮᱭᱟᱜ ᱦᱚᱸ ᱟᱨ ᱢᱤᱫᱴᱮᱱ ᱚᱠᱛᱚ ᱨᱮᱭᱟᱜ ᱦᱚᱸ᱾ ᱛᱤᱥ ᱚᱞ ᱠᱟᱱᱟ, ᱚᱱᱟ ᱡᱚᱠᱷᱚᱱ ᱪᱤᱛᱟᱹᱨ ᱪᱮᱫ ᱛᱟᱦᱮᱸ ᱠᱟᱱᱟ? ᱛᱮᱦᱮᱧ ᱚᱱᱟ ᱞᱮᱠᱟ ᱡᱩᱫᱤ ᱵᱚᱱ ᱧᱮᱞᱟ, ᱪᱮᱫ ᱪᱟᱞᱟᱜ ᱠᱟᱱᱟ? ᱫᱤᱥᱚᱢ ᱨᱮᱭᱟᱜ ᱞᱟᱦᱟᱱᱛᱤ ᱦᱩᱭᱩᱜ ᱠᱟᱱᱟ, ᱠᱚᱞ ᱠᱟᱨᱠᱷᱟᱱᱟ ᱦᱩᱭᱩᱜ ᱠᱟᱱᱟ, ᱵᱟᱸᱫᱮ ᱛᱮᱭᱟᱨᱚᱜ ᱠᱟᱱᱟ, ᱟᱨᱦᱚᱸ ᱟᱹᱰᱤᱜᱟᱱ᱾ ᱢᱮᱱᱠᱷᱟᱱ ᱧᱮᱞᱚᱜ, ᱱᱚᱣᱟ ᱠᱟᱹᱥᱟᱹᱭ ᱠᱩᱢᱟᱨᱤ ᱰᱮᱢ ᱦᱚᱛᱮᱡ ᱛᱮ 173 ᱴᱤ ᱟᱛᱳ ᱨᱮᱱ ᱦᱚᱲ ᱠᱚ ᱩᱱᱩᱢ ᱟᱠᱟᱱᱟ, ᱩᱪᱪᱷᱮᱫ ᱟᱠᱟᱱᱟ ᱠᱚ᱾ ᱮᱭ ᱢᱟᱹᱭ ᱵᱟᱹᱵᱩ ᱛᱟᱠᱚ, ᱱᱟᱥᱮᱱᱟᱜ ᱟᱹᱰᱤ ᱠᱚᱢ ᱠᱟᱛᱷᱟ ᱛᱮᱧ ᱞᱟᱹᱭᱫᱟ᱾ ᱱᱚᱫᱤ ᱵᱟᱸᱫᱷ ᱯᱚᱨᱤᱠᱚᱞᱯᱚᱱᱟ, ᱠᱟᱹᱥᱟᱹᱭ ᱠᱩᱢᱟᱨᱤ ᱰᱮᱢ ᱡᱟᱦᱟᱸ ᱜᱚᱲᱟᱵᱟᱲᱤ ᱵᱚᱱ ᱢᱮᱱ, ᱱᱚᱣᱟ ᱰᱮᱢ ᱦᱚᱛᱮᱡ ᱛᱮ 173 ᱴᱤ ᱟᱛᱳ ᱨᱮᱱ ᱦᱚᱲ ᱠᱚ ᱩᱪᱪᱷᱮᱫ ᱟᱠᱟᱱᱟ᱾ ᱟᱵᱚ ᱵᱚᱱ ᱵᱟᱰᱟᱭᱟ, ᱡᱟᱦᱟᱸ ᱨᱮ ᱡᱟᱝᱵᱟᱦᱟ ᱵᱳᱦᱮᱞ ᱜᱷᱟᱴ, ᱛᱮᱞᱠᱩᱯᱤ ᱵᱟᱨᱱᱤ, ᱫᱟᱢᱳᱫᱚᱨ ᱱᱟᱹᱭ ᱛᱚᱞᱮᱱ ᱠᱷᱟᱱ ᱯᱟᱧᱪᱮᱛ ᱵᱟᱸᱫᱮᱞᱟ ᱵᱟᱨᱭᱟ ᱵᱞᱚᱠ ᱨᱮᱱ ᱦᱚᱲ ᱠᱚ ᱩᱪᱪᱷᱮᱫ ᱠᱟᱱᱟ᱾ ᱱᱚᱝᱠᱟ ᱜᱮ ᱟᱭᱢᱟ ᱴᱷᱮᱱᱟᱜ ᱞᱟᱹᱭ ᱤᱫᱤ ᱠᱷᱟᱱ ᱫᱚ ᱟᱹᱰᱤ ᱡᱮᱞᱮᱧᱚᱜᱼᱟ᱾ ᱚᱱᱠᱟ ᱠᱟᱹᱨᱠᱷᱟᱱᱟ ᱟᱵᱚ ᱪᱤᱛᱛᱚᱨᱚᱧᱡᱚᱱ ᱞᱳᱠᱳᱢᱳᱴᱤᱵᱷ ᱠᱷᱚᱱ ᱮᱦᱚᱵ ᱠᱟᱛᱮ ᱡᱟᱢᱥᱮᱫᱽᱯᱩᱨ ᱥᱮ ᱵᱟᱝᱠᱷᱟᱱ ᱫᱚ ᱨᱟᱸᱪᱤ ᱥᱮᱱ, ᱦᱟᱴᱤᱭᱟ, ᱡᱟᱦᱟᱸ ᱛᱤᱱᱟᱹᱜ ᱵᱚᱱ ᱧᱮᱞᱟ, ᱵᱤᱨ ᱵᱩᱨᱩ ᱨᱮᱱ ᱦᱚᱲ, ᱛᱟᱭᱚᱢ ᱟᱠᱟᱱ ᱦᱚᱲ, ᱟᱹᱫᱤᱵᱟᱹᱥᱤ ᱦᱚᱲ ᱠᱚ ᱩᱪᱪᱷᱮᱫ ᱠᱟᱱᱟ ᱟᱨ ᱱᱤᱛ ᱦᱚᱸ ᱩᱪᱪᱷᱮᱫᱚᱜ ᱪᱟᱞᱟᱜ ᱠᱟᱱ ᱜᱮᱭᱟ᱾ ᱟᱡᱚᱫᱤᱭᱟᱹ ᱵᱩᱨᱩ ᱨᱮ ᱡᱟᱦᱟᱸ ᱫᱚ ᱫᱤᱥᱚᱢ ᱥᱮᱸᱫᱽᱨᱟ ᱦᱩᱭᱩᱜ, ᱡᱟᱣ ᱥᱮᱨᱢᱟ ᱵᱟᱹᱭᱥᱟᱹᱠᱷ ᱠᱩᱱᱟᱹᱢᱤ ᱱᱚᱰᱮᱱᱟᱜ ᱚᱛ ᱦᱟᱥᱟ ᱠᱚ ᱮᱴᱟᱜ ᱡᱚᱛᱚ ᱦᱚᱲ ᱠᱚ ᱢᱟᱹᱞᱤᱠ ᱮᱫᱟ᱾ ᱵᱚᱦᱩᱡᱟᱛᱤᱠ ᱥᱚᱝᱥᱛᱷᱟ, ᱠᱚᱨᱯᱳᱨᱮᱴ ᱥᱚᱝᱥᱛᱷᱟ, ᱚᱱᱠᱟᱜᱮ ᱪᱷᱚᱛᱨᱤᱥᱜᱚᱲ ᱥᱮᱱ, ᱢᱚᱫᱽᱫᱷᱚ ᱯᱨᱚᱫᱮᱥ, ᱡᱷᱟᱲᱠᱷᱚᱸᱰ, ᱩᱲᱤᱥᱥᱟ, ᱥᱟᱱᱟᱢ ᱴᱷᱮᱱ ᱢᱤᱫ ᱜᱮ ᱪᱤᱛᱟᱹᱨ᱾ ᱪᱮᱫ ᱱᱚᱣᱟ ᱠᱚ ᱫᱚ ᱚᱞᱚᱜ ᱨᱮᱭᱟᱜ ᱵᱟᱝ ᱠᱟᱱ ᱛᱟᱵᱚᱱᱟ? ᱟᱵᱚᱣᱟᱜ ᱥᱟᱶᱦᱮᱫ ᱨᱮ ᱱᱚᱣᱟ ᱠᱚᱨᱮ ᱡᱷᱟᱞᱟᱠ ᱧᱮᱞᱚᱜ ᱠᱟᱱᱟ? ᱪᱤᱛᱛᱚᱨᱚᱱ ᱞᱳᱠᱳᱢᱳᱴᱤᱵᱷ ᱵᱤᱨᱩᱫᱽ ᱨᱮ ᱥᱟᱱᱛᱟᱲ ᱠᱚ ᱦᱩᱞ ᱞᱮᱫᱟ ᱠᱚ, ᱞᱟᱹᱲᱦᱟᱹᱭ ᱞᱮᱫᱟ ᱠᱚ, ᱜᱩᱞᱤ ᱛᱮᱠᱚ ᱜᱚᱡ ᱦᱚᱪᱚ ᱞᱮᱱᱟ᱾ ᱟᱨ ᱛᱮᱦᱮᱧ ᱵᱤᱨᱵᱷᱩᱢ ᱨᱮᱭᱟᱜ ᱯᱟᱸᱪᱟᱢᱤ ᱫᱮᱣᱪᱟ ᱨᱮᱦᱚᱸ ᱟᱸᱫᱳᱲᱮᱫ ᱛᱟᱵᱚᱱᱟ ᱠᱚ, ᱚᱸᱰᱮ ᱠᱚᱭᱞᱟ ᱠᱷᱟᱫᱟᱱ ᱦᱩᱭᱩᱜᱼᱟ, ᱵᱷᱟᱹᱜᱤ ᱠᱟᱛᱷᱟ, ᱢᱮᱱᱠᱷᱟᱱ ᱚᱸᱰᱮᱱ ᱦᱚᱲ ᱫᱚ ᱚᱠᱟ ᱠᱚ ᱪᱟᱞᱟᱜᱼᱟ? ᱡᱚᱛᱚ ᱜᱮ ᱠᱟᱱᱟ ᱠᱚ ᱟᱹᱫᱤᱵᱟᱹᱥᱤ᱾ ᱱᱩᱠᱩᱣᱟᱜ ᱡᱟᱦᱟᱸ ᱯᱩᱱᱚᱨᱵᱟᱥᱚᱱ ᱢᱮᱱᱟᱜ ᱠᱟᱫᱟ, ᱠᱷᱚᱛᱤ ᱯᱩᱨᱚᱱ ᱠᱚ ᱧᱟᱢᱟ, ᱡᱟᱦᱟᱸᱭ ᱛᱤᱱᱟᱹᱜ ᱧᱟᱢ ᱠᱮᱫᱟ, ᱵᱟᱭ ᱧᱟᱢ ᱠᱮᱫᱟ, ᱢᱮᱱᱠᱷᱟᱱ ᱚᱠᱟ ᱨᱮᱠᱚ ᱛᱟᱦᱮᱱᱟ? ᱚᱲᱟᱜ ᱞᱟᱜᱟᱜᱼᱟ, ᱫᱩᱣᱟᱹᱨ ᱞᱟᱜᱟᱜᱼᱟ, ᱡᱟᱦᱮᱨ ᱫᱚᱨᱠᱟᱨ, ᱥᱚᱢᱟᱡᱽ ᱞᱟᱜᱟᱜᱼᱟ᱾ ᱡᱟᱦᱟᱸ ᱥᱚᱢᱟᱡᱽ ᱟᱛᱮ, ᱡᱟᱦᱟᱸ ᱞᱮᱠᱪᱟᱨ ᱟᱛᱮ ᱢᱮᱱᱟᱜ ᱟᱠᱟᱫ ᱠᱚᱣᱟ, ᱚᱱᱟ ᱠᱚ ᱛᱚᱞ ᱛᱚᱯᱟᱜᱚᱜᱼᱟ, ᱵᱟᱝ ᱛᱟᱦᱮᱱᱟ᱾ ᱟᱫᱚ ᱱᱚᱣᱟ ᱠᱚ ᱪᱮᱛᱟᱱ ᱨᱮ ᱟᱭᱢᱟ ᱚᱱᱚᱞᱤᱭᱟᱹ ᱵᱟᱝ ᱦᱩᱭ ᱠᱟᱱᱟ, ᱚᱱᱠᱟ ᱫᱚ ᱵᱟᱝ᱾ ᱟᱵᱚ ᱱᱚᱰᱮ ᱟᱵᱚ ᱥᱚᱢᱟᱡᱽ ᱠᱤᱥᱠᱩᱣᱟᱜ ᱱᱟᱢᱟᱞᱤᱭᱟᱹ ᱜᱟᱢᱟᱢ ᱵᱚᱱ ᱵᱟᱰᱟᱭᱟ, ᱱᱚᱝᱠᱟ ᱜᱮ ᱡᱚᱢᱤᱱᱫᱟᱨ ᱠᱤᱥᱠᱩᱣᱟᱜ ᱟᱭᱢᱟ ᱟᱵᱚᱨᱮᱱ ᱵᱟᱫᱚᱞ ᱦᱮᱢᱵᱨᱚᱢᱟᱜ ᱟᱨᱦᱚᱸ ᱟᱭᱢᱟ ᱠᱚ, ᱪᱟᱸᱫ ᱦᱮᱢᱵᱨᱚᱢ, ᱥᱟᱨᱚᱫᱟ ᱯᱨᱚᱥᱟᱫᱽ ᱠᱤᱥᱠᱩ, ᱠᱷᱮᱨᱣᱟᱲ ᱵᱟᱹᱭᱥᱤ᱾ ᱱᱚᱣᱟ ᱠᱚ ᱚᱞᱚᱜ ᱨᱮᱭᱟᱜ ᱠᱟᱱ ᱛᱟᱵᱚᱱᱟ᱾ ᱛᱤᱦᱤᱧ ᱚᱱᱠᱟ ᱜᱮ ᱠᱟᱛᱷᱟ ᱜᱟᱵᱟᱱ, ᱚᱱᱚᱞ ᱨᱮᱭᱟᱜ ᱦᱚᱨᱟ ᱥᱮ ᱥᱳᱭᱞᱤ ᱱᱚᱣᱟ ᱵᱚᱫᱚᱞ ᱪᱟᱞᱟᱜ ᱠᱟᱱᱟ᱾ ᱮᱱᱟᱝ ᱡᱮᱢᱚᱱ ᱚᱱᱚᱬᱦᱮ ᱨᱮ ᱛᱷᱟᱨ ᱥᱮ ᱚᱱᱟ ᱡᱟᱦᱟᱸ ᱚᱱᱛᱚᱢᱤᱞ ᱠᱚ ᱢᱮᱛᱟᱜ, ᱚᱱᱠᱟᱱ ᱪᱷᱚᱱᱫᱚ ᱜᱟᱵᱟᱱ ᱛᱮ ᱚᱞᱚᱜ ᱠᱟᱱ ᱛᱟᱦᱮᱱᱟ᱾ ᱛᱮᱦᱮᱧ ᱫᱚ ᱢᱩᱠᱛᱚ ᱪᱷᱚᱱᱫᱚ ᱥᱮ ᱜᱚᱫᱽᱫᱚ ᱠᱚᱵᱤᱛᱟ, ᱢᱚᱱᱚᱱᱥᱤᱞ ᱠᱚᱵᱤᱛᱟ᱾ ᱱᱚᱣᱟ ᱞᱟᱦᱟ ᱟᱵᱚᱨᱮᱱ ᱢᱚᱫᱚᱱ ᱢᱳᱦᱚᱱ ᱥᱚᱨᱮᱱ, ᱯᱟᱹᱦᱤᱞ ᱠᱚᱱᱵᱷᱮᱱᱟᱨ, ᱱᱚᱣᱟ ᱜᱚᱛᱤ ᱯᱨᱚᱠᱨᱤᱛᱤ ᱯᱟᱦᱴᱟ ᱛᱮ ᱞᱟᱹᱭ ᱠᱮᱫ ᱛᱟᱵᱚᱱᱟ, ᱠᱚᱢ ᱠᱟᱛᱷᱟ ᱛᱮ ᱟᱹᱰᱤ ᱰᱷᱮᱨ ᱫᱟᱢᱟᱱ ᱠᱟᱛᱷᱟ ᱠᱚ᱾ ᱵᱟᱹᱧ ᱫᱚᱦᱲᱟᱭᱟ᱾ ᱟᱨ ᱜᱚᱱᱮᱛᱟᱱ ᱢᱟᱱᱰᱤ ᱦᱚᱸ ᱡᱟᱦᱟᱸ ᱠᱚ ᱞᱟᱹᱭ ᱦᱚᱴᱚ ᱠᱟᱫᱟ, ᱚᱱᱟ ᱦᱚᱸ ᱩᱭᱦᱟᱹᱨ ᱵᱷᱟᱵᱽᱱᱟ ᱨᱮᱭᱟᱜ ᱠᱟᱱ ᱛᱟᱵᱚᱱᱟ᱾ ᱱᱮᱥ ᱫᱚ ᱢᱮᱱᱫᱚ ᱫᱤᱠᱟᱞ ᱠᱷᱚᱱ ᱦᱮᱡ ᱠᱟᱱᱟ ᱫᱷᱟᱹᱨᱛᱤ ᱡᱟᱠᱟᱛ ᱟᱹᱫᱤᱵᱟᱹᱥᱤ ᱯᱟᱹᱨᱥᱤ ᱫᱚᱥᱚᱠ, International Indigenous People, Indigenous Language Decade᱾ ᱱᱚᱣᱟ ᱫᱷᱟᱹᱨᱛᱤ ᱨᱮᱱ ᱟᱹᱫᱤᱵᱟᱹᱥᱤ ᱠᱚᱣᱟᱜ ᱩᱭᱦᱟᱹᱨ ᱵᱷᱟᱵᱽᱱᱟ, ᱟᱵᱚ ᱥᱨᱤᱯᱚᱛᱤ ᱴᱩᱰᱩ, ᱫᱩᱞᱟᱹᱲᱤᱭᱟᱹ ᱥᱨᱤᱯᱚᱛᱤ ᱴᱩᱰᱩ ᱚᱱᱠᱟ ᱚᱱᱟᱛᱮ ᱥᱯᱮᱱ ᱫᱤᱥᱚᱢ ᱨᱮ ᱥᱮᱱ ᱞᱮᱱᱟ, ᱟᱵᱚᱣᱟᱜ ᱯᱟᱹᱨᱥᱤ ᱨᱮᱭᱟᱜ ᱥᱟᱸᱫᱮᱥ ᱚᱸᱰᱮ ᱥᱮᱴᱮᱨ ᱟᱠᱟᱫ ᱠᱚᱣᱟ᱾ ᱮᱯᱮᱢ ᱪᱟᱯᱟᱞ ᱟᱵᱚᱱ, ᱪᱮᱫ ᱠᱚᱵᱚᱱ ᱪᱤᱠᱟᱹ ᱫᱟᱲᱮᱭᱟᱜᱼᱟ, ᱩᱱᱠᱩ ᱟᱨ ᱪᱮᱫ ᱠᱚ ᱩᱭᱦᱟᱹᱨ ᱵᱷᱟᱵᱽᱱᱟᱭᱮᱫᱟ᱾ ᱥᱟᱱᱛᱟᱲᱤ ᱯᱟᱹᱨᱥᱤ ᱥᱚᱝᱵᱤᱫᱷᱟᱱ ᱨᱮ ᱥᱮᱞᱮᱫ ᱮᱱ ᱛᱟᱭᱱᱚᱢ ᱛᱮᱦᱮᱧ ᱟᱹᱰᱤᱜᱟᱱ ᱠᱟᱹᱢᱤ ᱮᱦᱚᱵ ᱟᱠᱟᱱᱟ, ᱥᱠᱩᱞ ᱨᱮ, ᱠᱚᱞᱮᱡᱽ ᱨᱮ, ᱤᱭᱩᱱᱤᱵᱷᱟᱨᱥᱤᱴᱤ ᱨᱮ᱾ ᱱᱚᱰᱮ 12 ᱜᱚᱴᱟᱝ ᱤᱭᱩᱱᱤᱵᱷᱟᱨᱥᱤᱴᱤ ᱨᱮ ᱱᱤᱛᱚᱜ ᱥᱟᱱᱛᱟᱲᱤ ᱛᱮ ᱮᱢ ᱮ ᱪᱟᱞᱟᱜ ᱠᱟᱱᱟ᱾ ᱥᱟᱱᱛᱟᱲᱤ ᱢᱮᱛᱷᱚᱰ ᱟᱛᱮ ᱵᱤ ᱮᱰ ᱦᱩᱭᱩᱜ ᱠᱟᱱᱟ᱾ WBCS, CSC, SSC, ᱱᱚᱣᱟ ᱠᱚᱨᱮ ᱦᱚᱸ ᱥᱟᱱᱛᱟᱲᱤ ᱯᱟᱹᱨᱥᱤ ᱥᱮᱞᱮᱫ ᱠᱟᱱᱟ᱾ ᱤᱱᱟᱹ ᱠᱟᱹᱢᱤ ᱛᱮ ᱦᱩᱭ ᱵᱟᱹᱲᱛᱤ ᱠᱟᱱᱟ᱾ ᱵᱷᱟᱨᱚᱛ ᱫᱤᱥᱚᱢ ᱵᱟᱦᱨᱮ ᱨᱮ ᱡᱟᱯᱟᱱ ᱨᱮᱭᱟᱜ ᱠᱩᱭᱴᱳ university, Tokyo university, American Michigan university, ᱱᱚᱝᱠᱟ ᱡᱟᱯᱟᱱ ᱨᱮᱭᱟᱜ, ᱟᱨ ᱥᱮ ᱡᱟᱨᱢᱟᱱ ᱨᱮᱭᱟᱜ ᱴᱩᱞᱩᱥ, ᱯᱷᱨᱟᱱᱥ ᱨᱮᱭᱟᱜ ᱴᱩᱞᱩᱥ ᱤᱭᱩᱱᱤᱵᱷᱟᱨᱥᱤᱴᱤ, ᱡᱟᱨᱢᱟᱱ ᱨᱮᱭᱟᱜ ᱡᱩᱨᱤᱠ ᱤᱭᱩᱱᱤᱵᱷᱟᱨᱥᱤᱴᱤ, ᱱᱚᱝᱠᱟ ᱚᱥᱞᱳ ᱨᱮᱭᱟᱜ, ᱱᱚᱨᱣᱮ ᱨᱮ ᱚᱥᱞᱳ ᱤᱭᱩᱱᱤᱵᱷᱟᱨᱥᱤᱴᱤ, ᱰᱮᱱᱢᱟᱨᱠ ᱨᱮ ᱠᱳᱯᱮᱱᱦᱮᱜᱮᱱ, ᱥᱟᱱᱟᱢ ᱴᱷᱮᱱ ᱥᱟᱱᱛᱟᱲᱤ ᱡᱟᱛᱮ ᱢᱤᱫᱴᱮᱱ ᱠᱷᱚᱸᱫᱽᱨᱚᱸᱫᱽ ᱥᱮ ᱪᱟᱨᱪᱟ ᱪᱟᱞᱟᱜ ᱠᱟᱱᱟ, ᱞᱤᱝᱜᱩᱭᱤᱥᱴᱤᱠ ᱪᱮᱛᱟᱱ ᱨᱮ ᱡᱟᱦᱟᱸ ᱵᱚᱱ ᱢᱮᱱᱟ, ᱠᱟᱹᱢᱤ ᱪᱟᱞᱟᱜ ᱠᱟᱱᱟ᱾ ᱛᱤᱱᱟᱹᱜ ᱢᱟᱨᱟᱝ ᱠᱟᱛᱷᱟ ᱱᱚᱣᱟ ᱞᱟᱹᱭ ᱞᱮᱠᱷᱟᱱ ᱯᱟᱹᱨᱥᱤ ᱨᱮᱭᱟᱜ ᱟᱸᱫᱳᱲ ᱚᱠᱟ ᱡᱟᱭᱜᱟ ᱨᱮ ᱪᱟᱞᱟᱜ ᱠᱟᱱᱟ᱾ ᱛᱮᱦᱮᱧ ᱚᱞ ᱫᱚ ᱟᱹᱰᱤ ᱵᱷᱟᱹᱜᱤ ᱠᱟᱛᱷᱟ, ᱚᱞᱚᱜ ᱦᱩᱭᱩᱜ ᱛᱟᱵᱚᱱᱟ, ᱢᱮᱱᱠᱷᱟᱱ ᱯᱟᱲᱦᱟᱜ ᱦᱩᱭᱩᱜ ᱛᱟᱵᱚᱱᱟ, ᱡᱟᱦᱟᱸ ᱵᱟᱵᱟ ᱵᱚᱱ ᱞᱟᱹᱭ ᱠᱮᱫᱟ᱾ ᱵᱷᱟᱹᱜᱤ ᱚᱱᱚᱞᱤᱭᱟᱹ ᱦᱩᱭ ᱫᱟᱲᱮᱭᱟᱜᱼᱟ, ᱚᱱᱟ ᱫᱚ ᱯᱨᱚᱛᱤᱵᱷᱟ ᱛᱟᱦᱮᱱ ᱠᱷᱟᱱ ᱦᱩᱭᱩᱜ ᱜᱮᱭᱟ, ᱢᱮᱱᱠᱷᱟᱱ ᱚᱱᱟ ᱨᱮᱭᱟᱜ ᱦᱚᱸ ᱚᱞᱚᱜ ᱦᱚᱨᱟ ᱥᱮ ᱥᱳᱭᱞᱤ ᱢᱮᱱᱟᱜ ᱠᱟᱫᱟ, ᱚᱱᱟ ᱦᱟᱛᱟᱣ ᱞᱟᱹᱜᱤᱫ ᱠᱷᱟᱱ, ᱵᱩᱡᱽ ᱞᱟᱹᱜᱤᱫ ᱠᱷᱟᱱ ᱫᱚ ᱮᱴᱟᱜ ᱯᱟᱹᱨᱥᱤ ᱠᱚ ᱯᱟᱲᱦᱟᱣ ᱦᱩᱭᱩᱜᱼᱟ᱾ ᱟᱵᱚ ᱫᱤᱥᱚᱢ ᱨᱮᱭᱟᱜ ᱦᱚᱸ ᱵᱟᱦᱨᱮ ᱫᱤᱥᱚᱢ ᱨᱮᱭᱟᱜ ᱪᱮᱫᱟᱜ ᱵᱷᱟᱞᱟ ᱱᱚᱣᱟ ᱫᱚ ᱥᱚᱨᱮᱥ ᱥᱟᱶᱦᱮᱫ ᱠᱚ ᱢᱮᱛᱟᱜ ᱠᱟᱱᱟ᱾ ᱱᱚᱝᱠᱟ ᱠᱟᱛᱮ ᱜᱮ ᱟᱨ ᱚᱞᱚᱜ ᱦᱩᱭᱩᱜ ᱛᱟᱵᱚᱱᱟ, ᱚᱞ ᱫᱚ ᱢᱤᱫᱴᱮᱱ ᱦᱮᱣᱟ ᱠᱟᱱᱟ᱾ ᱟᱨ ᱛᱮᱦᱮᱧ ᱫᱚ ᱮᱠᱮᱱ ᱥᱮᱨᱮᱧ, ᱚᱱᱚᱞ, ᱚᱱᱚᱬᱦᱮ, ᱠᱟᱹᱦᱱᱤ ᱥᱩᱢᱩᱝ ᱚᱞ ᱫᱚ ᱵᱟᱝ, ᱤᱧ ᱦᱚᱧ ᱢᱮᱱᱟ ᱛᱚᱨᱡᱚᱢᱟ ᱥᱟᱶᱦᱮᱫ, ᱥᱟᱸᱜᱷᱟᱨ ᱥᱟᱶᱦᱮᱫ, ᱜᱤᱫᱽᱨᱟᱹ ᱥᱟᱶᱦᱮᱫ, ᱯᱚᱨᱡᱚᱴᱚᱱ ᱥᱟᱶᱦᱮᱫ, ᱱᱚᱣᱟ ᱯᱟᱦᱴᱟ ᱦᱚᱸ ᱟᱵᱚ ᱚᱞᱚᱜ ᱦᱩᱭᱩᱜ ᱛᱟᱵᱚᱱᱟ᱾ ᱟᱨ ᱥᱟᱶᱛᱮ ᱵᱷᱟᱥᱟ ᱵᱤᱜᱽᱜᱟᱱ ᱡᱟᱦᱟᱸ ᱠᱚ ᱢᱮᱱ, ᱞᱤᱝᱜᱩᱭᱤᱥᱴᱤᱠ ᱨᱮᱭᱟᱜ, ᱵᱷᱟᱥᱟ ᱛᱚᱛᱛᱚ ᱨᱮᱭᱟᱜ, ᱱᱚᱣᱟ ᱯᱟᱦᱴᱟ ᱦᱚᱸ ᱩᱭᱦᱟᱹᱨ ᱵᱷᱟᱵᱽᱱᱟ ᱦᱩᱭᱩᱜ ᱛᱟᱵᱚᱱᱟ, ᱚᱞᱚᱜ ᱦᱩᱭᱩᱜ ᱛᱟᱵᱚᱱᱟ᱾ ᱱᱚᱣᱟ ᱠᱟᱹᱢᱤ ᱫᱚ ᱟᱵᱚ ᱡᱚᱛᱚ ᱦᱚᱲᱟᱜ᱾ ᱛᱮᱦᱮᱧ ᱧᱟᱯᱟᱢ ᱦᱩᱭᱱᱟ ᱟᱭᱢᱟ ᱠᱚ ᱥᱟᱶ, ᱟᱨ ᱱᱚᱣᱟ ᱠᱟᱹᱢᱤ ᱫᱚ ᱟᱵᱚ ᱡᱚᱛᱚ ᱦᱚᱲᱟᱜ ᱠᱟᱱᱟ᱾ ᱚᱠᱚᱭ ᱫᱚ ᱡᱩᱣᱟᱹᱱ ᱥᱮ ᱚᱠᱚᱭ ᱦᱟᱲᱟᱢ, ᱚᱱᱠᱟ ᱫᱚ ᱵᱟᱝ, ᱥᱟᱶᱦᱮᱫ ᱫᱚ ᱡᱚᱛᱚ ᱦᱚᱲᱟᱜ, ᱡᱚᱛᱚ ᱦᱚᱲ ᱱᱚᱣᱟ ᱨᱮᱵᱚᱱ ᱥᱮᱞᱮᱫᱚᱜᱼᱟ᱾ ᱟᱨ ᱟᱹᱰᱤ ᱩᱛᱟᱹᱨ ᱠᱟᱹᱢᱤ ᱛᱮᱭᱟᱜ ᱦᱮᱱᱟᱜ ᱛᱟᱵᱚᱱᱟ᱾ ᱴᱷᱟᱶ ᱴᱷᱟᱶ ᱨᱮ ᱱᱚᱝᱠᱟᱱ ᱦᱩᱰᱤᱧ ᱦᱩᱰᱤᱧ ᱥᱮᱢᱤᱱᱟᱨ ᱠᱚ ᱦᱩᱭ ᱫᱟᱲᱮᱭᱟᱜᱼᱟ᱾ ᱯᱩᱛᱷᱤ ᱩᱪᱷᱟᱹᱱ ᱦᱩᱭᱩᱜ ᱛᱟᱵᱚᱱᱟ, ᱯᱩᱛᱷᱤ ᱯᱟᱲᱦᱟᱣ ᱦᱩᱭᱩᱜᱼᱟ᱾ ᱱᱚᱣᱟ ᱵᱤᱱ ᱯᱟᱲᱦᱟᱣ ᱛᱮᱫᱚ ᱥᱟᱶᱦᱮᱫ ᱵᱟᱝ ᱞᱟᱦᱟᱜᱼᱟ᱾ ᱮᱠᱮᱱ ᱚᱞ ᱢᱚᱛᱚ ᱠᱟᱛᱮ ᱵᱟᱝ ᱦᱩᱭᱩᱜᱼᱟ᱾ ᱚᱱᱟ ᱯᱟᱲᱦᱟᱜ ᱦᱚᱲ, ᱦᱟᱛᱟᱣ ᱦᱚᱲ ᱡᱩᱫᱤ ᱵᱟᱠᱚ ᱛᱟᱦᱮᱱᱟ, ᱛᱟᱦᱚᱞᱮ ᱚᱱᱟ ᱫᱚ ᱡᱤᱣᱮᱫ ᱥᱟᱶᱦᱮᱫ ᱨᱮᱭᱟᱜ ᱜᱩᱱ ᱫᱚ ᱵᱟᱝ ᱠᱟᱱᱟ᱾ ᱱᱤᱭᱟᱹ ᱠᱚ ᱠᱟᱛᱷᱟ ᱢᱮᱱ ᱠᱟᱛᱮ ᱟᱯᱮ ᱥᱟᱱᱟᱢ ᱡᱩᱣᱟᱹᱱ ᱚᱱᱚᱞᱤᱭᱟᱹ, ᱚᱱᱚᱲᱦᱤᱭᱟᱹ ᱠᱚ ᱪᱮᱛᱟᱱ ᱟᱹᱰᱤ ᱟᱥ ᱟᱨ ᱵᱷᱚᱨᱥᱟ ᱛᱤᱧ᱾ ᱫᱟᱨᱟᱭ ᱠᱟᱱ ᱫᱤᱱ ᱨᱮ ᱟᱵᱚᱣᱟᱜ ᱱᱚᱣᱟ ᱯᱟᱹᱨᱥᱤ ᱥᱟᱶᱦᱮᱫ ᱨᱮᱭᱟᱜ ᱟᱸᱫᱳᱲ ᱫᱷᱟᱹᱨᱛᱤ ᱥᱟᱶᱦᱮᱫ ᱨᱮᱵᱚᱱ ᱥᱮᱞᱮᱫ ᱫᱟᱲᱮᱭᱟᱜᱼᱟ᱾ ᱟᱵᱚᱣᱟᱜ ᱨᱚᱲ ᱛᱮᱦᱚᱸ ᱢᱤᱫᱴᱮᱱ ᱨᱟᱥᱴᱨᱚ ᱯᱩᱡᱟᱹ ᱨᱮ ᱮᱢᱚᱜᱼᱟ᱾ ᱱᱚᱝᱠᱟᱱ ᱫᱤᱱ ᱦᱤᱡᱩᱜᱼᱟ, ᱚᱱᱟ ᱫᱚ ᱟᱯᱮᱭᱟᱜ ᱠᱟᱹᱢᱤ ᱟᱨ ᱱᱚᱣᱟ ᱠᱚ ᱟᱸᱫᱳᱲ ᱛᱟᱞᱟ ᱛᱮᱜᱮ᱾ ᱥᱟᱱᱟᱢ ᱠᱚ ᱱᱚᱣᱟ ᱟᱥ ᱟᱨ ᱵᱷᱚᱨᱥᱟ ᱨᱮ ᱫᱚᱦᱚ ᱠᱟᱛᱮ ᱢᱩᱪᱟᱹᱫ ᱮᱫᱟ᱾ ᱫᱚᱦᱲᱟ ᱢᱟᱱᱟᱣ᱾